ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱟᱱᱛᱟᱲᱤ ᱟᱠᱷᱲᱟ᱾ ᱮᱛᱚᱦᱚᱵ ᱨᱮᱫᱚ ᱯᱮ ᱟᱸᱡᱚᱢᱟ ᱠᱟᱹᱦᱱᱤ ᱥᱮᱨᱮᱧ᱾ ᱥᱮᱨᱮᱧ ᱮᱫᱟ ᱠᱚ ᱜᱩᱨᱩᱢᱚᱱᱤ ᱴᱩᱰᱩ ᱟᱨ ᱥᱟᱶᱛᱮᱱ ᱠᱚ᱾ ᱟᱠᱟᱥᱵᱟᱱᱤ, ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱫᱤᱥᱚᱢ ᱜᱚᱢᱠᱮ ᱢᱟᱱᱚᱛᱟᱱ ᱨᱟᱢᱱᱟᱛᱷ ᱠᱳᱵᱤᱱᱫ ᱟᱨ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱜᱟᱯᱟ ᱡᱟᱹᱛᱤᱭᱟᱹᱨᱤ ᱥᱮᱪᱮᱫ ᱟᱹᱨᱤ ᱤᱫᱤ ᱠᱟᱛᱮ ᱯᱚᱱᱚᱛ ᱜᱚᱢᱠᱮ ᱠᱚᱣᱟᱜ ᱦᱮᱞᱢᱮᱞ ᱨᱮᱱᱟᱜ ᱩᱰᱷᱟᱹᱣᱱᱟ ᱟᱠᱷᱲᱟ ᱨᱮ ᱞᱮᱠᱪᱟᱨ ᱠᱤᱱ ᱮᱢᱟ᱾ ᱞᱟᱯᱷᱟᱝ ᱥᱮᱪᱮᱫ ᱟᱹᱨᱩ ᱯᱷᱮᱨᱟᱣ ᱠᱟᱛᱮ ᱱᱟᱣᱟᱱ ᱡᱟᱹᱛᱤᱭᱟᱹᱨᱤ ᱟᱹᱱᱟᱹᱨᱤ ᱨᱮᱱᱟᱜ ᱮᱱᱮᱢ ᱧᱩᱛᱩᱢ ᱛᱮ ᱱᱚᱣᱟ ᱵᱷᱤᱰᱤᱭᱳ ᱠᱚᱱᱯᱷᱟᱨᱮᱱᱥ ᱫᱚᱭ ᱥᱟᱯᱲᱟᱣᱮᱫ ᱠᱟᱱᱟ ᱥᱮᱪᱮᱫ ᱢᱚᱱᱛᱨᱚᱠ᱾ ᱯᱚᱱᱚᱛ ᱜᱚᱢᱠᱮᱭᱟᱜ ᱱᱚᱣᱟ ᱦᱮᱞᱢᱮᱞ ᱨᱮ ᱥᱟᱱᱟᱢ ᱯᱚᱱᱚᱛ ᱨᱮᱱ ᱥᱮᱪᱮᱫ ᱟᱨ ᱡᱮᱜᱮᱛ ᱵᱤᱨᱫᱟᱹᱜᱟᱲ ᱨᱮᱱ ᱩᱯᱟᱪᱟᱨᱡᱚ ᱠᱚᱦᱚᱸ ᱥᱮᱞᱮᱫ ᱨᱮᱠᱚ ᱛᱟᱦᱮᱱᱟ᱾ ᱯᱚᱪᱷᱤᱢ ᱵᱟᱝᱞᱟ ᱦᱚᱸ ᱱᱚᱣᱟ ᱜᱟᱞᱚᱪ ᱟᱠᱷᱲᱟ ᱨᱮᱭ ᱛᱟᱦᱮᱱᱟ ᱢᱮᱱᱛᱮ ᱞᱟᱦᱟ ᱨᱮᱜᱮ ᱥᱮᱪᱮᱫ ᱢᱚᱱᱛᱨᱤ ᱫᱚᱭ ᱵᱟᱲᱟᱭ ᱦᱚᱪᱚ ᱟᱠᱟᱫ ᱠᱚᱣᱟ᱾ ᱫᱩᱜ ᱫᱟᱨᱟᱢ ᱢᱚᱱᱛᱨᱤ ᱢᱟᱱᱚᱛᱟᱱ ᱨᱟᱡᱽᱱᱟᱛᱷ ᱥᱤᱝ ᱫᱚ ᱦᱚᱞᱟ ᱟᱹᱭᱩᱵ ᱤᱨᱟᱱ ᱨᱤᱱᱤᱡ ᱫᱩᱜ ᱫᱟᱨᱟᱢ ᱢᱚᱱᱛᱨᱤ ᱵᱨᱤᱜᱮᱰᱤᱭᱟᱨ ᱡᱮᱱᱟᱨᱮᱞ ᱟᱢᱤᱨ ᱦᱟᱛᱟᱢᱤ ᱥᱟᱶ ᱫᱮᱱᱮ ᱵᱟᱱᱟᱨ ᱯᱟᱦᱴᱟ ᱨᱮᱱᱟᱜ ᱜᱚᱯᱚᱲᱚ ᱤᱫᱤ ᱠᱟᱛᱮ ᱠᱤᱱ ᱜᱟᱞᱚᱪ ᱠᱮᱫᱟ᱾ ᱛᱮᱦᱨᱟᱱ ᱨᱮ ᱥᱟᱯᱲᱟᱣ ᱞᱮᱱ ᱱᱚᱣᱟ ᱫᱩᱯᱩᱲᱩᱵ ᱨᱮ ᱡᱮᱜᱮᱛᱟᱹᱨᱤ ᱱᱤᱨᱟᱹᱭ ᱟᱨ ᱟᱯᱷᱜᱟᱱᱤᱥᱛᱟᱱ ᱤᱫᱤ ᱠᱟᱛᱮ ᱦᱚᱸ ᱜᱟᱯᱟᱞᱢᱟᱨᱟᱣ ᱦᱩᱭᱩᱜ ᱟᱠᱟᱱᱟ᱾ ᱫᱩᱜ ᱫᱟᱨᱟᱢ ᱢᱚᱱᱛᱨᱤ ᱫᱚ ᱢᱤᱫ ᱴᱩᱭᱤᱴ ᱛᱟᱞᱟᱛᱮ ᱢᱮᱱ ᱠᱮᱫᱟ, ᱜᱟᱞᱢᱟᱨᱟᱣ ᱫᱚ ᱟᱹᱰᱤ ᱱᱟᱯᱟᱭ ᱜᱮ ᱦᱩᱭ ᱟᱠᱟᱱᱟ᱾ ᱟᱱᱞᱚᱠ 4 ᱛᱷᱚᱠ ᱨᱮ ᱫᱟᱨᱟᱠᱟᱱ ᱦᱟᱯᱛᱟ ᱠᱷᱚᱱᱟᱜ ᱠᱳᱞᱠᱟᱛᱟ ᱨᱮ ᱢᱮᱴᱨᱳ ᱨᱮᱞ ᱯᱚᱨᱤᱥᱮᱵᱟ ᱪᱟᱹᱞᱩᱜᱼᱟ ᱢᱮᱱᱛᱮ ᱨᱮᱞ ᱵᱳᱨᱰ ᱨᱤᱱᱤᱡ ᱪᱮᱭᱟᱨᱢᱮᱱ ᱵᱤᱱᱳᱫ ᱠᱩᱢᱟᱨ ᱡᱟᱫᱚᱵ ᱮ ᱢᱮᱱ ᱟᱠᱟᱫᱟ᱾ ᱦᱚᱞᱟ ᱱᱟᱣᱟ ᱫᱤᱞᱞᱤ ᱨᱮ ᱢᱤᱫ ᱵᱷᱟᱨᱪᱩᱣᱟᱞ ᱠᱷᱚᱵᱚᱨᱤᱭᱟᱹ ᱠᱚᱣᱟᱜ ᱦᱮᱞᱢᱮᱞ ᱨᱮ ᱩᱱᱤ ᱫᱚᱭ ᱢᱮᱱ ᱠᱮᱫᱟ, ᱯᱚᱱᱚᱛ ᱥᱚᱨᱠᱟᱨ ᱥᱟᱶ ᱢᱮᱴᱨᱳ ᱟᱹᱢᱟᱹᱞᱤᱭᱟᱹ ᱠᱚ ᱱᱚᱣᱟ ᱤᱫᱤ ᱠᱟᱛᱮ ᱨᱟᱹᱥᱠᱟᱹ ᱥᱮᱞᱮᱫ ᱠᱚ ᱜᱟᱯᱟᱞᱢᱟᱨᱟᱣ ᱠᱮᱫᱟ᱾ ᱞᱟᱦᱟ ᱨᱮᱜᱮ ᱢᱮᱱ ᱟᱠᱟᱱᱟ, ᱫᱟᱨᱟᱠᱟᱱ 13 ᱥᱮᱯᱴᱮᱢᱵᱚᱨ ᱦᱤᱞᱚᱜ ᱱᱤᱴ ᱨᱮᱱᱟᱜ ᱵᱤᱰᱟᱹᱣ ᱦᱩᱭᱩᱜ ᱫᱚ ᱱᱚᱣᱟ ᱩᱭᱦᱟᱹᱨ ᱵᱷᱟᱵᱽᱱᱟ ᱠᱟᱛᱮ ᱜᱮ ᱱᱚᱝᱠᱟᱱ ᱚᱛ ᱡᱩᱜᱽ ᱦᱟᱛᱟᱣ ᱦᱩᱭ ᱟᱠᱟᱱᱟ᱾ ᱥᱢᱟᱨᱴ ᱠᱟᱨᱰ ᱵᱟᱝ ᱛᱟᱦᱮᱱ ᱠᱷᱟᱱ ᱠᱟᱜᱚᱡᱽ ᱴᱤᱠᱤᱴ ᱧᱟᱢᱚᱜᱚᱜᱼᱟ᱾ ᱵᱤᱰᱟᱹᱦᱤ ᱠᱚᱣᱟᱜ ᱮᱰᱢᱤᱴ ᱠᱟᱨᱰ ᱢᱮᱴᱨᱳ ᱨᱮ ᱫᱮᱡ ᱫᱟᱲᱮᱭᱟᱜᱼᱟ ᱢᱮᱱᱛᱮ ᱠᱷᱚᱵᱚᱨ ᱜᱟᱶᱛᱟ ᱯᱤᱴᱤᱟᱭ ᱰᱚᱜᱚᱨ ᱞᱮᱠᱟᱛᱮ ᱵᱟᱲᱟᱭ ᱧᱟᱢ ᱟᱠᱟᱱᱟ᱾ ᱫᱟᱨᱟᱠᱟᱱ 12 ᱥᱮᱯᱴᱮᱢᱵᱚᱨ ᱠᱷᱚᱱᱟᱜ 8 ᱜᱚᱴᱟᱝ ᱵᱤᱥᱮᱥ ᱴᱨᱮᱱ ᱪᱟᱹᱞᱩᱜᱼᱟ ᱢᱮᱱᱛᱮ ᱦᱚᱸ ᱪᱮᱭᱟᱨᱢᱮᱱ ᱫᱚᱭ ᱢᱮᱱ ᱟᱠᱟᱫᱟ᱾ ᱩᱱᱤ ᱫᱚ ᱟᱨᱦᱚᱸᱭ ᱢᱮᱱ ᱛᱚᱨᱟ ᱠᱮᱫᱟ, 10 ᱢᱟᱹᱦᱤᱛ ᱠᱷᱚᱱᱟᱜ ᱴᱨᱮᱱ ᱨᱤᱡᱟᱨᱵᱷᱮᱥᱚᱱ ᱫᱚ ᱜᱟᱱᱚᱜᱚᱜᱼᱟ᱾ ᱡᱮᱜᱮᱛ ᱨᱮ ᱱᱤᱛᱚᱜ ᱦᱟᱹᱵᱤᱡ ᱛᱮ ᱠᱳᱨᱳᱱᱟ ᱨᱮᱠᱚ ᱯᱟᱲᱟᱣ ᱟᱠᱟᱱ ᱠᱚᱣᱟᱜ ᱞᱮᱠᱷᱟ 2 ᱠᱟᱨᱳᱲ 83 ᱦᱟᱡᱟᱨ 243 ᱡᱚᱱᱟ᱾ ᱵᱮᱥ ᱟᱠᱟᱱᱟ ᱠᱚ 1 ᱠᱟᱨᱳᱲ 92 ᱞᱟᱠᱷ 1533 ᱡᱚᱱᱟ᱾ ᱠᱳᱨᱳᱱᱟ ᱛᱮ ᱞᱚᱦᱚᱡᱩᱨᱤ ᱠᱟᱛᱮ ᱠᱚ ᱜᱚᱡ ᱟᱠᱟᱱᱟ 8 ᱞᱟᱠᱷ 84 ᱦᱟᱡᱟᱨ 28 ᱡᱚᱱᱟ᱾ ᱡᱚᱛᱚ ᱠᱷᱚᱱᱟᱜ ᱰᱷᱮᱨ ᱟᱢᱮᱨᱤᱠᱟ ᱨᱮ 64 ᱞᱟᱠᱷ 31 ᱦᱟᱡᱟᱨ ᱠᱷᱚᱱᱟᱜ ᱦᱚᱸ ᱵᱟᱹᱲᱛᱤ ᱠᱳᱨᱳᱱᱟ ᱟᱡᱟᱨ ᱨᱮᱠᱚ ᱯᱟᱲᱟᱣ ᱟᱠᱟᱱᱟ᱾ ᱫᱚᱥᱟᱨ ᱫᱚ ᱵᱨᱟᱡᱤᱞ, ᱚᱸᱰᱮ ᱱᱚᱣᱟ ᱟᱡᱟᱨ ᱨᱮᱠᱚ ᱯᱟᱲᱟᱣ ᱟᱠᱟᱱᱟ 41 ᱞᱟᱠᱷ 23 ᱦᱟᱡᱟᱨ᱾ ᱫᱤᱥᱚᱢ ᱨᱮ ᱱᱟᱣᱟ ᱠᱟᱨᱛᱮ ᱠᱳᱨᱳᱱᱟ ᱟᱡᱟᱨ ᱨᱮᱠᱚ ᱯᱟᱲᱟᱣ ᱟᱠᱟᱱᱟ ᱨᱮᱠᱚᱨᱰ 90,632 ᱡᱚᱱᱟ᱾ ᱱᱩᱠᱩ ᱜᱷᱟᱞᱚᱜ ᱞᱚᱦᱚᱡᱩᱨᱤ ᱟᱠᱟᱱ ᱠᱚᱣᱟᱜ ᱞᱮᱠᱷᱟ 41,03,811 ᱡᱚᱱᱟ ᱨᱮ ᱛᱤᱸᱜᱩ ᱟᱠᱟᱱᱟ᱾ ᱱᱟᱣᱟ ᱠᱟᱨᱛᱮ ᱢᱤᱫ ᱫᱤᱱ ᱨᱮᱠᱚ ᱵᱮᱥ ᱟᱠᱟᱱᱟ 43,642 ᱡᱚᱱᱟ᱾ ᱱᱩᱠᱩ ᱜᱷᱟᱞᱚᱜ ᱵᱮᱥ ᱟᱠᱟᱱ ᱠᱚᱣᱟᱜ ᱜᱩᱴ ᱞᱮᱠᱷᱟ 31,80,865 ᱡᱚᱱᱟ᱾ ᱜᱚᱡ ᱟᱠᱟᱱᱟ ᱠᱚ 80,626 ᱡᱚᱱᱟ᱾ ᱢᱤᱫ ᱫᱤᱱ ᱨᱮ ᱜᱚᱡ ᱟᱠᱟᱱᱟ ᱠᱚ 1,065 ᱡᱚᱱᱟ᱾ ᱠᱳᱞᱠᱟᱛᱟ ᱨᱮᱱᱟᱜ ᱱᱤᱞ ᱨᱚᱛᱚᱱ ᱥᱚᱨᱠᱟᱨ ᱦᱟᱥᱯᱟᱛᱟᱞ ᱨᱮᱱᱟᱜ ᱠᱳᱵᱷᱤᱰ ᱵᱤᱞᱰᱤᱝ ᱨᱮ ᱢᱮᱱᱟᱜ ᱯᱮ ᱛᱟᱞᱟ ᱨᱮᱭ ᱵᱷᱩᱨᱛᱤ ᱟᱠᱟᱱ ᱠᱳᱨᱳᱱᱟ ᱨᱳᱜᱤᱭᱟᱜ ᱯᱟᱹᱥᱤ ᱠᱟᱛᱮ ᱟᱠᱟ ᱟᱠᱟᱱ ᱦᱚᱲᱢᱚ ᱧᱮᱞ ᱧᱟᱢ ᱮᱱ ᱨᱮ ᱦᱩᱞᱟᱹ ᱪᱟᱢᱠᱟ ᱥᱤᱨᱡᱟᱹᱣ ᱟᱠᱟᱱᱟ᱾ ᱯᱩᱞᱤᱥᱟᱜ ᱰᱚᱜᱚᱨ ᱞᱮᱠᱟᱛᱮ ᱵᱟᱲᱟᱭ ᱧᱟᱢ ᱟᱠᱟᱱᱟ, ᱠᱳᱨᱳᱱᱟ ᱨᱮᱭ ᱯᱟᱲᱟᱣ ᱞᱮᱱ ᱨᱟᱡᱽᱠᱩᱢᱟᱨ ᱵᱮᱨᱟ ᱫᱚ ᱚᱱᱟ ᱦᱟᱥᱯᱟᱛᱟᱞ ᱨᱮᱭ ᱵᱷᱩᱨᱛᱤ ᱞᱮᱱᱟ᱾ ᱩᱱᱤᱭᱟᱜ ᱚᱲᱟᱜ ᱫᱚ ᱫᱚᱠᱷᱤᱱ 24 ᱯᱚᱨᱜᱚᱱᱟ ᱨᱮ᱾ ᱯᱩᱞᱤᱥ ᱜᱚᱡ ᱦᱚᱲᱢᱚ ᱤᱫᱤ ᱠᱟᱛᱮ ᱛᱩᱱᱠᱷᱤ ᱛᱚᱞᱟᱥ ᱞᱟᱹᱜᱤᱫ ᱠᱚ ᱵᱷᱮᱡᱟ ᱟᱠᱟᱫᱟ᱾ ᱡᱚᱝᱜᱚᱞ ᱢᱚᱦᱚᱞ ᱴᱚᱴᱷᱟ ᱨᱮ ᱢᱟᱣᱵᱟᱫᱤ ᱠᱚᱣᱟᱜ ᱪᱤᱲᱤᱠ ᱧᱟᱢ ᱟᱠᱟᱱ ᱛᱮ ᱯᱚᱱᱚᱛ ᱯᱩᱞᱤᱥ ᱠᱚᱭᱤᱡ ᱢᱟᱦᱟᱱᱤᱨᱫᱮᱥᱚᱠ ᱵᱤᱨᱮᱱᱫᱨᱚ ᱫᱚ ᱦᱚᱞᱟ ᱡᱷᱟᱲᱜᱨᱟᱢ ᱯᱩᱞᱤᱥ ᱨᱮᱱ ᱞᱟᱯᱷᱟᱝ ᱚᱯᱷᱤᱥᱟᱨ ᱠᱚ ᱥᱟᱶ ᱮ ᱜᱟᱞᱢᱟᱨᱟᱣ ᱠᱮᱫᱼᱟ᱾ ᱯᱩᱞᱤᱥ ᱢᱚᱦᱟᱱᱤᱨᱫᱮᱥᱚᱠ ᱫᱚ ᱦᱩᱞᱟᱹ ᱪᱟᱢᱠᱟ ᱴᱚᱴᱷᱟ ᱠᱚᱭ ᱫᱟᱬᱟ ᱟᱹᱪᱩᱨ ᱠᱮᱫᱼᱟ᱾ ᱢᱮᱱ ᱛᱚᱨᱟ ᱞᱮᱠ ᱠᱟᱱᱟ, ᱠᱤᱪᱷᱩ ᱢᱟᱦᱟ ᱞᱟᱦᱟ ᱨᱮᱜᱮ ᱵᱮᱞᱯᱟᱦᱟᱲᱤ ᱨᱮᱱᱟᱜ ᱦᱟᱫᱽᱨᱟ ᱫᱚᱵᱟᱹᱴᱤ ᱨᱮ ᱢᱟᱣᱵᱟᱫᱤ ᱠᱚᱫᱚ ᱢᱤᱫ ᱴᱷᱤᱠᱟᱹᱫᱟᱨ ᱦᱟᱜ ᱠᱟᱹᱢᱤ ᱵᱚᱱᱫᱚ ᱠᱟᱛᱮ ᱫᱷᱚᱢᱚᱠ ᱠᱚ ᱮᱢᱟᱫᱮ ᱛᱟᱦᱮᱸᱱ᱾ ᱩᱱᱠᱩ ᱫᱚ ᱯᱷᱩᱨᱜᱟᱹᱞ ᱢᱟᱦᱟ ᱵᱚᱱᱫᱚ ᱠᱟᱜ ᱞᱟᱹᱜᱤᱫ ᱦᱚᱸ ᱠᱟᱹᱢᱤᱭᱟᱹ ᱠᱚᱠᱚ ᱢᱮᱛᱟᱫ ᱠᱚ ᱛᱟᱦᱮᱸᱱ᱾ ᱡᱮᱞᱟ ᱯᱩᱞᱤᱥ ᱥᱩᱯᱟᱨ ᱛᱩᱱᱠᱷᱤ ᱛᱚᱞᱟᱥ ᱨᱮ ᱢᱮᱱᱟᱭᱟ᱾ 13 ᱟᱱᱟᱜ Indian premier league, IPL, cricket ᱨᱮᱱᱟᱜ ᱠᱷᱮᱞᱚᱸᱰ ᱞᱤᱥᱴ ᱫᱚ ᱛᱮᱦᱮᱧ ᱩᱪᱷᱟᱹᱱ ᱮᱱᱟ᱾ ᱩᱰᱷᱟᱹᱣᱱᱟ ᱢᱮᱪ ᱫᱚ 19 ᱥᱮᱯᱴᱮᱢᱵᱚᱨ ᱧᱩᱦᱩᱢ ᱢᱟᱦᱟ ᱦᱤᱞᱚᱜ ᱵᱷᱟᱨᱚᱛ ᱨᱮᱱᱟᱜ ᱚᱠᱛᱚ ᱞᱮᱠᱟᱛᱮ ᱥᱤᱸᱜᱟᱹᱲ 7 ᱴᱟᱲᱟᱝ 30 ᱴᱤᱲᱤᱡ ᱨᱮ ᱦᱩᱭᱩᱜᱚᱜᱼᱟ᱾ ᱯᱩᱭᱞᱩ ᱢᱮᱪ ᱨᱮᱠᱤᱱ ᱥᱟᱢᱟᱝ ᱫᱟᱯᱨᱟᱢᱚᱜᱼᱟ ᱢᱩᱢᱵᱟᱭ ᱤᱱᱰᱤᱭᱟᱱᱥ ᱟᱨ ᱪᱮᱱᱱᱟᱭ ᱥᱩᱯᱟᱨ ᱠᱤᱝ᱾ 20 ᱢᱟᱹᱦᱤᱛ ᱥᱤᱸᱜᱮ ᱢᱟᱦᱟ ᱦᱤᱞᱚᱜ ᱫᱚ ᱠᱳᱞᱠᱟᱛᱟ ᱱᱟᱭᱤᱴ ᱨᱟᱭᱰᱟᱨ ᱟᱨ ᱨᱚᱭᱟᱞ ᱪᱮᱞᱮᱧᱡᱟᱨ ᱵᱮᱝᱜᱟᱞᱳᱨ ᱠᱤᱱ ᱥᱟᱢᱟᱝ ᱫᱟᱯᱨᱟᱢᱚᱜᱼᱟ᱾ ᱯᱷᱟᱭᱱᱟᱞ ᱢᱮᱪ ᱫᱚ ᱦᱩᱭᱩᱜᱚᱜᱼᱟ 10 ᱱᱚᱵᱷᱮᱢᱵᱚᱨ ᱥᱤᱸᱜᱟᱹᱲ 7 ᱴᱟᱲᱟᱝ 30 ᱴᱤᱲᱤᱡ ᱨᱮ᱾ ᱠᱷᱮᱞᱚᱸᱰ ᱫᱚ ᱦᱩᱭᱩᱜᱼᱟ ᱫᱩᱵᱟᱭ, ᱟᱵᱩᱫᱷᱟᱵᱤ ᱟᱨ ᱥᱟᱨᱡᱟᱦ ᱨᱮ᱾ ᱥᱩᱥᱟᱱᱛ ᱥᱤᱝ ᱨᱟᱡᱽᱯᱩᱛ ᱜᱚᱡ ᱨᱮ ᱢᱟᱫᱚᱠ ᱨᱮᱱᱟᱜ ᱡᱚᱣᱟᱣ ᱤᱫᱤ ᱠᱟᱛᱮ ᱛᱩᱱᱠᱷᱤ ᱛᱚᱞᱟᱥ ᱨᱮ ᱱᱟᱨᱠᱳᱴᱤᱠᱥ ᱵᱤᱭᱩᱨᱳ ᱫᱚ ᱛᱮᱦᱮᱧ ᱥᱩᱥᱟᱱᱛ ᱤᱡ ᱛᱤᱨᱞᱟᱹ ᱜᱟᱛᱮ ᱜᱟᱭᱱᱟᱦᱟᱨᱤ ᱨᱤᱭᱟ ᱪᱚᱠᱨᱚᱵᱚᱨᱛᱤ ᱫᱚᱠᱚ ᱠᱩᱞᱤ ᱛᱚᱞᱟᱥ ᱮ ᱠᱟᱱᱟ᱾ ᱵᱟᱫᱷᱚᱠ ᱨᱮ ᱢᱮᱱᱟᱜ ᱢᱟᱫᱚᱠ ᱠᱤᱨᱤᱧ ᱨᱮᱱᱟᱜ ᱞᱟᱹᱞᱤᱥ ᱛᱮ ᱨᱤᱭᱟ ᱤᱡ ᱵᱟᱨᱮᱛ ᱛᱮᱫ ᱥᱳᱵᱷᱤᱠ ᱫᱚᱠᱚ ᱜᱨᱮᱯᱛᱟᱨ ᱟᱠᱟᱫᱮᱭᱟ᱾ ᱛᱮᱦᱮᱧ ᱢᱩᱢᱵᱟᱭ ᱨᱮᱭᱟᱜ NCB ᱠᱚᱣᱟᱜ ᱫᱚᱯᱛᱚᱨ ᱨᱮ ᱦᱟᱹᱡᱤᱨᱚᱜ ᱚᱠᱛᱚ ᱨᱤᱭᱟ ᱥᱟᱶ ᱠᱷᱚᱵᱚᱨᱤᱭᱟᱹ ᱠᱚᱣᱟᱜ ᱴᱷᱮᱞᱟᱴᱷᱮᱞᱤ ᱩᱪᱩᱝ ᱟᱨ ᱮᱴᱠᱮᱴᱚᱬᱮ ᱠᱷᱟᱹᱛᱤᱨ ᱟᱹᱰᱤ ᱟᱸᱴ ᱨᱚᱲ ᱟᱸᱡᱚᱢᱚᱜ ᱠᱟᱱᱟ᱾ ᱦᱟᱱᱛᱮ ᱥᱩᱥᱟᱱᱛ ᱟᱡ ᱫᱟᱹᱭ ᱢᱤᱛᱩ ᱦᱚᱸ ᱛᱮᱦᱮᱧ CBI ᱥᱟᱢᱟᱝ ᱨᱮᱭ ᱦᱟᱹᱡᱤᱨ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚᱯᱮ ᱟᱸᱡᱚᱢᱟ ᱠᱟᱹᱦᱱᱤ ᱥᱮᱨᱮᱧ᱾ ᱥᱮᱨᱮᱧ ᱮᱫᱟᱭ ᱯᱚᱫᱽᱫᱚᱞᱳᱪᱚᱱ ᱵᱮᱥᱨᱟ᱾ ᱥᱩᱨ ᱥᱩᱯᱩᱨ ᱛᱟᱦᱮᱱᱟᱞᱟᱝ ᱢᱚᱱᱮ ᱨᱟᱹᱥᱠᱟᱹ ᱛᱟᱞᱟᱨᱮ᱾ ᱥᱩᱯᱩᱨ ᱛᱟᱦᱮᱱᱟ ᱞᱟᱝ ᱢᱚᱱᱮ ᱨᱟᱹᱥᱠᱟᱹ ᱛᱟᱞᱟᱨᱮ᱾ ᱥᱩᱞᱩᱠ ᱜᱷᱟᱨᱚᱸᱡᱽ ᱵᱮᱱᱟᱣᱟᱞᱟᱝ ᱫᱩᱞᱟᱹᱲ ᱛᱟᱞᱟᱨᱮ᱾ ᱥᱩᱞᱩᱠ ᱜᱷᱟᱨᱚᱸᱡᱽ ᱵᱮᱱᱟᱣᱟᱞᱟᱝ ᱫᱩᱞᱟᱹᱲ ᱛᱟᱞᱟᱨᱮ᱾ ᱠᱟᱹᱦᱱᱤ ᱥᱮᱨᱮᱧ ᱯᱮ ᱟᱸᱡᱚᱢ ᱠᱮᱫᱟ᱾ ᱥᱮᱨᱮᱧ ᱠᱮᱫᱟᱭ ᱯᱚᱫᱽᱫᱚᱞᱳᱪᱚᱱ ᱵᱮᱥᱨᱟ᱾ ᱠᱳᱵᱷᱤᱰ-19 ᱥᱮ ᱠᱳᱨᱳᱱᱟ ᱵᱷᱟᱭᱨᱟᱥ ᱥᱟᱶ ᱡᱚᱯᱲᱟᱣ ᱱᱤᱭᱟᱹ ᱠᱚ ᱠᱟᱛᱷᱟ ᱱᱤᱦᱟᱹᱛ ᱜᱮᱵᱚᱱ ᱢᱟᱱᱟᱣ ᱵᱟᱛᱟᱣ ᱢᱟ᱾ ᱞᱟᱹᱠᱛᱤ ᱵᱮᱜᱚᱨ ᱚᱲᱟᱜ ᱠᱷᱚᱱ ᱟᱞᱚᱵᱚᱱ ᱩᱰᱩᱠᱚᱜ ᱢᱟ᱾ ᱢᱩ, ᱢᱚᱪᱟ ᱢᱟᱥᱠ ᱟᱨ ᱵᱟᱝᱠᱷᱟᱱ ᱡᱟᱦᱟᱱᱟᱜ ᱯᱷᱟᱨᱪᱟ ᱞᱩᱜᱽᱲᱤ ᱛᱮᱵᱚᱱ ᱮᱥᱮᱫᱚᱜ ᱢᱟ᱾ ᱥᱳᱥᱟᱞ ᱰᱤᱥᱴᱮᱱᱥᱤᱝ ᱵᱚ ᱛᱮᱭᱟᱨ ᱢᱟ᱾ ᱵᱮᱥ ᱴᱷᱤᱠ ᱛᱤ ᱥᱟᱵᱚᱱ ᱛᱮ ᱵᱟᱝ ᱯᱷᱟᱨᱪᱟ ᱠᱟᱛᱮ ᱢᱩ, ᱢᱚᱪᱟ, ᱢᱮᱫᱦᱟ ᱨᱮ ᱛᱤ ᱟᱞᱚᱵᱚᱱ ᱤᱫᱤᱭ ᱢᱟ᱾ ᱥᱟᱱᱤᱴᱟᱭᱡᱟᱨ ᱵᱚᱱ ᱵᱮᱵᱚᱦᱟᱨ ᱢᱟ᱾ ᱚᱲᱟᱜ ᱨᱮ ᱵᱟᱞᱮ ᱜᱤᱫᱽᱨᱟᱹ ᱟᱨ ᱯᱩᱨᱩᱫᱷᱩᱞ ᱠᱚ ᱟᱹᱰᱤ ᱡᱚᱛᱚᱱ ᱛᱮᱵᱚᱱ ᱫᱚᱦᱚ ᱠᱚᱢᱟ᱾ ᱵᱚᱛᱚᱨ ᱫᱚ ᱵᱟᱝ, ᱥᱚᱱᱛᱚᱨ ᱛᱟᱦᱮᱸ ᱠᱟᱛᱮ ᱦᱚᱲ ᱪᱮᱸᱜᱷᱟᱣᱱᱟ ᱛᱟᱞᱟᱛᱮ ᱱᱚᱣᱟ ᱵᱷᱟᱭᱨᱟᱥ ᱫᱩᱱᱤᱭᱟᱹ ᱠᱷᱚᱱ ᱵᱚᱱ ᱞᱟᱜᱟ ᱜᱤᱰᱤ ᱫᱟᱲᱮᱭᱟᱭᱟ᱾ ᱱᱤᱛᱚᱜ ᱫᱚᱯᱮ ᱟᱸᱡᱚᱢᱟ ᱛᱷᱩᱛᱤ᱾ ᱥᱟᱛᱟᱢ ᱫᱚ ᱯᱨᱚᱫᱷᱟᱱ ᱢᱚᱱᱛᱨᱤ ᱠᱟᱹᱢᱤ ᱥᱤᱨᱡᱚᱱ ᱯᱟᱱᱛᱷᱟ᱾ ᱛᱷᱩᱛᱤᱭᱮᱫᱟᱭ ᱚᱨᱡᱩᱱ ᱦᱮᱢᱵᱽᱨᱚᱢ᱾ ᱟᱵᱚ ᱵᱷᱟᱨᱚᱛ ᱫᱤᱥᱚᱢ ᱫᱚ ᱡᱮᱢᱚᱱ ᱟᱹᱰᱤ ᱢᱟᱨᱟᱝᱟ, ᱦᱚᱲ ᱞᱮᱠᱷᱟ ᱦᱚᱸ ᱚᱱᱠᱟ ᱜᱮ ᱟᱹᱰᱤ ᱥᱟᱸᱜᱮᱭᱟ᱾ ᱱᱚᱣᱟ ᱫᱤᱥᱚᱢ ᱨᱮ ᱠᱚᱢ ᱥᱮ ᱠᱚᱢ 130 ᱠᱟᱨᱳᱲ ᱞᱮᱠᱟ ᱦᱚᱲ ᱢᱮᱱᱟᱜ ᱵᱚᱱᱟ᱾ ᱟᱨ ᱱᱩᱠᱩ ᱢᱩᱫᱽᱨᱮ ᱡᱟᱹᱥᱛᱤ ᱦᱚᱲ ᱜᱮ ᱪᱟᱥ ᱟᱨᱡᱟᱣ ᱠᱟᱹᱢᱤ ᱨᱮ ᱡᱚᱦᱚᱲ ᱢᱮᱱᱟᱜ ᱠᱚᱣᱟ᱾ ᱚᱱᱟ ᱛᱩᱞᱚᱱᱟ ᱛᱮ ᱪᱟᱹᱠᱨᱤ ᱵᱟᱹᱠᱨᱤ ᱥᱮ ᱵᱟᱹᱱᱤᱡᱽ ᱵᱮᱯᱟᱨ ᱠᱟᱹᱢᱤ ᱨᱮᱫᱚ ᱟᱹᱰᱤ ᱜᱮᱵᱚᱱ ᱮᱛᱟᱝ ᱜᱮᱭᱟ᱾ ᱢᱤᱫᱴᱟᱝ ᱫᱤᱥᱚᱢ ᱨᱮᱱᱟᱜ ᱞᱟᱦᱟᱱᱛᱤ ᱥᱮ ᱩᱛᱱᱟᱹᱣ ᱫᱚ ᱠᱷᱟᱹᱞᱤ ᱪᱟᱥ ᱟᱨᱡᱟᱣ ᱠᱟᱹᱢᱤ ᱨᱮ ᱴᱮᱦᱟᱸᱰ ᱠᱟᱛᱮ ᱫᱚ ᱚᱦᱚᱜᱮ ᱞᱟᱦᱟ ᱠᱚᱜᱼᱟ᱾ ᱫᱤᱥᱚᱢ ᱩᱛᱱᱟᱹᱣ ᱞᱟᱹᱜᱤᱫ ᱫᱚ ᱪᱟᱥ ᱟᱨᱡᱟᱣ ᱠᱟᱹᱢᱤ ᱥᱟᱶ ᱥᱟᱶᱛᱮ ᱵᱟᱹᱱᱤᱡᱽ ᱵᱮᱯᱟᱨ ᱟᱨ ᱠᱚᱞᱠᱟᱨᱠᱷᱟᱱᱟ ᱥᱤᱞᱯᱚ ᱵᱮᱱᱟᱣ ᱨᱟᱠᱟᱵ ᱛᱟᱞᱟᱛᱮ ᱠᱟᱹᱢᱤ ᱥᱤᱨᱡᱚᱱ ᱟᱨ ᱚᱱᱟ ᱥᱤᱨᱡᱚᱱ ᱠᱟᱹᱢᱤ ᱨᱮ ᱵᱟᱦᱞᱮ ᱠᱟᱛᱮ ᱡᱤᱭᱚᱱ ᱠᱷᱟᱸᱰᱟᱣ ᱨᱮᱱᱟᱜ ᱢᱟᱹᱱ ᱦᱚᱸ ᱨᱟᱠᱟᱵ ᱨᱮᱱᱟᱜ ᱞᱟᱹᱠᱛᱤ ᱢᱮᱱᱟᱜᱼᱟ᱾ ᱢᱮᱱᱠᱷᱟᱱ ᱱᱩᱱ ᱢᱟᱨᱟᱝ ᱫᱤᱥᱚᱢ ᱨᱮ ᱱᱩᱱᱟᱹᱜ ᱦᱚᱲ ᱡᱷᱚᱛᱚ ᱜᱮ ᱥᱚᱨᱠᱟᱨᱤ ᱪᱟᱹᱠᱨᱤ ᱨᱮ ᱵᱟᱦᱟᱞ ᱫᱚ ᱵᱟᱝ ᱥᱚᱞᱦᱮᱭᱟ, ᱵᱟᱝ ᱟᱞᱜᱟ᱾ ᱢᱟᱲᱟᱝ ᱨᱤᱧ ᱞᱟᱹᱭ ᱟᱠᱟᱫᱟ, ᱵᱷᱟᱨᱚᱛ ᱫᱤᱥᱚᱢ ᱫᱚ ᱠᱨᱤᱥᱤ ᱯᱨᱚᱫᱷᱟᱱ ᱫᱤᱥᱚᱢ ᱠᱟᱱᱟ᱾ ᱡᱟᱹᱥᱛᱤ ᱦᱚᱲ ᱜᱮ ᱪᱟᱥ ᱟᱵᱟᱫ ᱠᱟᱹᱢᱤ ᱨᱮ ᱡᱚᱦᱚᱲ ᱢᱮᱱᱟᱜ ᱠᱚᱣᱟ᱾ ᱢᱮᱱᱠᱷᱟᱱ ᱫᱤᱱ ᱠᱮ ᱫᱤᱱ ᱦᱚᱲ ᱵᱚ ᱥᱟᱸᱜᱮᱜ ᱠᱟᱱᱟ, ᱚᱛ ᱦᱟᱥᱟ ᱫᱚ ᱵᱟᱝ ᱵᱟᱹᱲᱛᱤᱜ ᱠᱟᱱᱟ, ᱵᱚᱨᱚᱝ ᱪᱚ ᱦᱚᱲ ᱥᱟᱸᱜᱮ ᱚᱱᱩᱯᱟᱛ ᱛᱮ ᱪᱟᱥ ᱦᱟᱥᱟ ᱫᱚ ᱠᱚᱢ ᱤᱫᱤᱜ ᱠᱟᱱᱟ᱾ ᱪᱟᱥ ᱦᱟᱥᱟ ᱫᱚ ᱠᱚᱢ, ᱠᱟᱹᱢᱤ ᱦᱚᱲ ᱫᱚ ᱡᱟᱹᱥᱛᱤ, ᱠᱟᱹᱢᱤ ᱦᱚᱲ ᱵᱚ ᱥᱟᱨᱯᱞᱟᱥᱚᱜ ᱠᱟᱱᱟ᱾ ᱟᱨᱦᱚᱸ ᱧᱮᱞᱚᱜᱚᱜ ᱠᱟᱱᱟ, ᱵᱷᱟᱨᱚᱛ ᱫᱤᱥᱚᱢ ᱨᱮᱱᱟᱜ ᱪᱟᱥ ᱠᱟᱹᱢᱤ ᱫᱚ ᱥᱮᱨᱢᱟ ᱡᱟᱹᱲᱤ ᱪᱮᱛᱟᱱ ᱨᱮᱜᱮ ᱵᱮᱥᱤ ᱱᱤᱨᱵᱷᱚᱨ ᱢᱮᱱᱟᱜᱼᱟ᱾ ᱚᱱᱟᱛᱮ ᱟᱛᱳ ᱴᱚᱞᱟ ᱦᱚᱲ ᱥᱮᱨᱢᱟ ᱨᱮ 3-4 ᱪᱟᱸᱫᱚ ᱜᱮ ᱠᱟᱹᱢᱤ ᱠᱚ ᱧᱟᱢᱟ, ᱵᱟᱹᱠᱤ ᱫᱤᱱ ᱫᱚ ᱮᱠᱮᱱ ᱛᱤ, ᱠᱟᱹᱢᱤ ᱵᱟᱹᱱᱩᱜ᱾ ᱠᱟᱹᱢᱤ ᱵᱟᱝ ᱧᱟᱯᱟᱢ ᱠᱷᱟᱹᱛᱤᱨ ᱟᱛᱳ ᱴᱚᱞᱟ ᱨᱮᱱ ᱦᱚᱲ ᱟᱛᱳ ᱴᱚᱞᱟ ᱠᱷᱚᱱ ᱵᱟᱡᱟᱨ ᱥᱮᱱ ᱠᱚ ᱢᱚᱦᱰᱟᱜ ᱠᱟᱱᱟ᱾ ᱟᱨᱦᱚᱸ ᱚᱠᱚᱭ ᱠᱚᱫᱚ ᱱᱟᱢᱟᱞ ᱡᱷᱟᱢᱟᱞ ᱞᱟᱛᱟᱨ ᱫᱤᱥᱚᱢ ᱠᱚ ᱟᱬᱜᱚᱱ ᱠᱟᱱᱟ᱾ ᱥᱤᱠᱠᱷᱤᱛᱚ ᱵᱮᱠᱟᱨ ᱵᱮᱨᱳᱡᱽᱜᱟᱨ ᱦᱚᱲ ᱠᱚ ᱟᱞᱚ ᱠᱚ ᱦᱟᱸᱰᱮ ᱱᱟᱰᱮᱜ ᱢᱟ, ᱚᱱᱟ ᱠᱷᱟᱹᱛᱤᱨ ᱜᱮ ᱵᱷᱟᱨᱚᱛ ᱥᱚᱨᱠᱟᱨ ᱯᱟᱦᱴᱟ ᱠᱷᱚᱱ ᱱᱟᱱᱟ ᱦᱩᱱᱟᱹᱨ ᱯᱟᱱᱛᱷᱟ ᱦᱟᱛᱟᱣ ᱦᱩᱭ ᱟᱠᱟᱱᱟ᱾ ᱯᱨᱚᱫᱷᱟᱱ ᱢᱚᱱᱛᱨᱤ ᱠᱟᱹᱢᱤ ᱥᱤᱨᱡᱚᱱ ᱯᱟᱱᱛᱷᱟ, ᱢᱮᱱᱮᱫ ᱯᱨᱚᱫᱷᱟᱱ ᱢᱚᱱᱛᱨᱤ ᱮᱢᱯᱞᱚᱭᱢᱮᱱᱴ ᱡᱮᱱᱟᱨᱮᱥᱚᱱ ᱯᱨᱳᱜᱨᱟᱢ, ᱠᱷᱟᱴᱚ ᱢᱟᱪᱷᱟᱛᱮ PMEGP ᱦᱚᱸ ᱚᱱᱠᱟᱱᱟᱜ ᱜᱮ ᱢᱤᱫᱴᱟᱝ ᱯᱟᱱᱛᱷᱟ ᱠᱟᱱᱟ᱾ ᱱᱚᱣᱟ ᱯᱟᱱᱛᱷᱟ ᱨᱮᱱᱟᱜ ᱡᱚᱥ ᱫᱚ ᱦᱩᱭᱩᱜ ᱠᱟᱱᱟ, ᱵᱮᱨᱳᱡᱽᱜᱟᱨ ᱦᱚᱲ ᱠᱚ, ᱥᱤᱠᱠᱷᱤᱛᱚ ᱵᱮᱠᱟᱨ ᱠᱚᱲᱟ ᱠᱩᱲᱤ ᱠᱚ ᱱᱚᱣᱟ ᱯᱟᱱᱛᱷᱟ ᱠᱷᱚᱱ ᱠᱟᱹᱣᱰᱤ ᱜᱚᱲᱚ ᱮᱢᱟ ᱠᱚ ᱦᱩᱭᱩᱜᱼᱟ, ᱡᱟᱦᱟᱸᱛᱮ ᱤᱱᱴᱟᱨᱮᱥᱴᱮᱰ ᱦᱚᱲ ᱥᱮ ᱨᱤᱠᱟᱹᱣᱟᱱ ᱠᱚ ᱟᱠᱚᱣᱟᱜ ᱠᱩᱨᱩᱢᱩᱴᱩ ᱛᱮ ᱱᱤᱡᱮᱨᱟᱜ ᱡᱟᱸᱜᱟ ᱛᱮ ᱛᱤᱸᱜᱩ ᱠᱟᱛᱮ ᱠᱟᱹᱣᱰᱤ ᱠᱚ ᱨᱳᱡᱽᱜᱟᱨ ᱫᱟᱲᱮᱭᱟᱜ ᱢᱟ, ᱡᱤᱭᱚᱱ ᱠᱷᱟᱸᱰᱟᱣ ᱨᱮᱱᱟᱜ ᱢᱟᱹᱱ ᱠᱚ ᱦᱟᱨᱟ ᱨᱟᱠᱟᱵ ᱫᱟᱲᱮᱭᱟᱜ ᱢᱟ᱾ ᱫᱚᱥᱟᱨ ᱫᱚ ᱟᱱᱮᱢᱯᱞᱚᱭᱮᱰ ᱭᱩᱛᱷ, ᱢᱮᱱᱮᱫ ᱥᱤᱠᱠᱷᱤᱛᱚ ᱵᱮᱠᱟᱨ ᱠᱚᱲᱟ ᱠᱩᱲᱤ ᱠᱚ, ᱟᱨ ᱟᱨᱴᱤᱥᱟᱱ, ᱢᱮᱱᱮᱫ ᱠᱟᱹᱨᱤᱜᱚᱨ, ᱵᱟᱰᱚᱦᱤ, ᱥᱤᱞᱯᱤ ᱠᱚ, ᱡᱟᱦᱟᱸᱭ ᱫᱚ ᱠᱟᱹᱢᱤ ᱵᱟᱝᱛᱮ ᱵᱟᱡᱟᱨ ᱥᱮᱫ ᱢᱚᱦᱰᱟ ᱛᱮᱠᱚ ᱵᱟᱫᱽᱫᱷᱚᱜ ᱠᱟᱱᱟ, ᱩᱱᱠᱩ ᱠᱚ ᱠᱟᱹᱴᱤᱡ ᱠᱟᱹᱴᱤᱡ ᱱᱟᱣᱟᱱ ᱩᱫᱽᱫᱳᱜᱽᱢᱩᱠᱷᱤ ᱯᱨᱚᱠᱚᱞᱯᱚ ᱵᱟᱝᱠᱷᱟᱱ ᱯᱚᱨᱤᱥᱮᱵᱟ ᱯᱨᱚᱠᱚᱞᱯᱚ ᱵᱮᱱᱟᱣ ᱠᱟᱛᱮ ᱟᱠᱚ ᱞᱟᱹᱜᱤᱫ ᱠᱟᱹᱢᱤ ᱠᱚ ᱥᱤᱨᱡᱚᱱ ᱫᱟᱲᱮᱭᱟᱜ ᱢᱟ, ᱚᱱᱟ ᱞᱟᱹᱜᱤᱫ ᱛᱮ ᱩᱱᱠᱩ ᱦᱚᱸ ᱠᱟᱹᱣᱰᱤ ᱜᱚᱲᱚ ᱠᱚ ᱧᱟᱢᱟ᱾ ᱱᱚᱣᱟ ᱯᱟᱱᱛᱷᱟ ᱫᱚᱭ ᱪᱟᱞᱟᱣ ᱮᱫᱟ, ᱢᱮᱱᱮᱫ ᱱᱳᱰᱟᱞ ᱮᱡᱮᱱᱥᱤ ᱫᱚᱭ ᱦᱩᱭᱩᱜ ᱠᱟᱱᱟ ᱵᱷᱟᱨᱚᱛ ᱥᱚᱨᱠᱟᱨᱟᱜ Khadi and Village Industries Commission, ᱠᱷᱟᱴᱚ ᱢᱟᱪᱷᱟᱛᱮ KVIC᱾ ᱯᱚᱱᱚᱛ ᱞᱮᱵᱮᱞ ᱨᱮ ᱱᱚᱣᱟ ᱨᱮᱱᱟᱜ ᱪᱟᱸᱜᱟ ᱫᱚ Khadi and Village Industries Board, ᱢᱮᱱᱮᱫ KVIB, ᱟᱨ ᱡᱤᱞᱟ ᱞᱮᱵᱮᱞ ᱨᱮᱫᱚ ᱰᱤᱥᱴᱨᱤᱠᱴ ᱤᱱᱰᱟᱥᱴᱨᱤᱭᱟᱞ ᱥᱮᱱᱴᱟᱨ, ᱡᱮᱞᱟ ᱥᱤᱞᱯᱚ ᱠᱮᱱᱫᱨᱚ᱾ ᱱᱤᱛᱚᱜ ᱫᱚᱵᱚᱱ ᱧᱮᱞ ᱞᱮᱜᱮ ᱯᱨᱚᱫᱷᱟᱱ ᱢᱚᱱᱛᱨᱤ ᱮᱢᱯᱞᱚᱭᱢᱮᱱᱴ ᱡᱮᱱᱟᱨᱮᱥᱚᱱ ᱯᱨᱳᱜᱨᱟᱢ ᱠᱷᱚᱱ ᱚᱠᱚᱭ ᱠᱚ ᱜᱚᱲᱚ ᱠᱚ ᱧᱟᱢᱟ, ᱪᱮᱫ ᱪᱮᱫ ᱜᱚᱲᱚ ᱠᱚ ᱧᱟᱢᱟ ᱟᱨ ᱚᱠᱟ ᱞᱮᱠᱟᱨᱮ ᱜᱚᱲᱚ ᱠᱚ ᱧᱟᱢᱟ᱾ ᱜᱚᱲᱚ ᱠᱚ ᱧᱟᱢᱟ ᱤᱱᱰᱤᱵᱷᱤᱡᱩᱣᱟᱞ, ᱮᱥᱠᱟᱨ ᱥᱟᱫᱷᱟᱨᱚᱱ ᱦᱚᱲ, ᱡᱮ ᱠᱳᱱᱳ ᱦᱚᱲ ᱡᱟᱦᱟᱸᱭᱟᱜ ᱩᱢᱮᱨ 18 ᱥᱟᱞ, ᱢᱮᱱᱮᱫ 18 ᱵᱚᱪᱷᱚᱨ ᱦᱩᱭ ᱟᱠᱟᱱ ᱛᱟᱭᱟ, ᱩᱱᱤᱜᱮ ᱱᱚᱣᱟ ᱨᱮᱱᱟᱜ ᱜᱚᱲᱚ ᱥᱮ ᱫᱟᱣ ᱮ ᱦᱟᱛᱟᱣ ᱫᱟᱲᱮᱭᱟᱜᱼᱟ᱾ ᱥᱮᱞᱯᱷ ᱦᱮᱞᱯ ᱜᱨᱩᱯ, ᱢᱚᱬᱮ ᱛᱩᱨᱩᱭ ᱦᱚᱲ ᱜᱨᱩᱯ ᱵᱮᱱᱟᱣ ᱠᱟᱛᱮ ᱚᱱᱟ ᱜᱨᱩᱯ ᱠᱷᱚᱱ ᱦᱚᱸ ᱞᱳᱱ ᱠᱚ ᱦᱟᱛᱟᱣ ᱫᱟᱲᱮᱭᱟᱜᱼᱟ᱾ ᱥᱳᱥᱟᱭᱴᱤ ᱨᱮᱡᱤᱥᱴᱨᱮᱥᱚᱱ ᱮᱠᱴ ᱛᱮ ᱛᱮᱭᱟᱨ ᱜᱟᱶᱛᱟ ᱟᱨ ᱚᱱᱟ ᱜᱟᱶᱛᱟ ᱞᱮᱠᱟᱛᱮ ᱦᱚᱸ ᱞᱳᱱ ᱠᱚ ᱦᱟᱛᱟᱣ ᱫᱟᱲᱮᱭᱟᱜᱼᱟ᱾ ᱠᱳᱚᱯᱟᱨᱮᱴᱤᱵᱷ ᱥᱳᱥᱟᱭᱴᱤ ᱦᱚᱸ PMEGP loan ᱮ ᱦᱟᱛᱟᱣ ᱫᱟᱲᱮᱭᱟᱜᱼᱟ᱾ ᱪᱮᱨᱤᱴᱮᱵᱚᱞ ᱴᱨᱟᱥᱴ ᱵᱮᱱᱟᱣ ᱠᱟᱛᱮ ᱦᱚᱸ ᱱᱚᱣᱟ ᱨᱮᱱᱟᱜ ᱥᱩᱡᱳᱜᱽ ᱦᱟᱛᱟᱣ ᱜᱟᱱᱚᱜᱼᱟ᱾ PMEGP loan ᱡᱟᱦᱟᱸᱭ ᱠᱚ ᱧᱟᱢᱟ, ᱩᱱᱠᱩ ᱫᱚ ᱵᱟᱨᱭᱟ ᱠᱮᱴᱟᱜᱚᱨᱤ ᱨᱮ ᱦᱟᱹᱴᱤᱧ ᱜᱟᱱᱚᱜᱼᱟ᱾ ᱢᱤᱫ ᱫᱚ ᱡᱮᱱᱟᱨᱮᱞ ᱠᱮᱴᱟᱜᱚᱨᱤ ᱟᱨ ᱵᱟᱨ ᱫᱚ ᱥᱯᱮᱥᱟᱞ ᱠᱮᱴᱟᱜᱚᱨᱤ᱾ ᱡᱮᱱᱟᱨᱮᱞ ᱠᱮᱴᱟᱜᱚᱨᱤ, ᱱᱚᱣᱟ ᱨᱮᱫᱚ ᱥᱟᱱᱟᱢ ᱦᱚᱲ ᱜᱮᱠᱚ ᱯᱟᱲᱟᱣᱚᱜᱼᱟ᱾ ᱟᱨ ᱥᱯᱮᱥᱟᱞ ᱠᱮᱴᱟᱜᱚᱨᱤ, ᱱᱚᱣᱟ ᱨᱮᱫᱚ SC, ST, OBC, religious ᱢᱟᱭᱱᱚᱨᱤᱴᱤᱥ, ᱛᱤᱨᱞᱟᱹ ᱦᱚᱯᱚᱱ, ᱱᱟᱱᱟ ᱦᱩᱱᱟᱹᱨ ᱜᱟᱶᱛᱟ, ᱨᱩᱫᱤ ᱵᱚᱲᱚᱡ ᱦᱚᱲ, ᱮᱠᱥ ᱢᱤᱞᱤᱴᱟᱨᱤ, ᱮᱢᱟᱱ ᱮᱢᱟᱱ ᱠᱚ᱾ ᱡᱮᱱᱟᱨᱮᱞ ᱠᱮᱴᱟᱜᱚᱨᱤ ᱟᱨ ᱥᱯᱮᱥᱟᱞ ᱠᱮᱴᱟᱜᱚᱨᱤ ᱨᱮ ᱯᱷᱟᱨᱟᱠ ᱫᱚ ᱦᱩᱭᱩᱜ ᱠᱟᱱᱟ ᱥᱟᱵᱥᱤᱰᱤ ᱨᱮᱱᱟᱜ ᱯᱚᱨᱤᱢᱟᱱ ᱵᱷᱤᱱᱟᱹ ᱵᱷᱤᱱᱟᱹ ᱜᱮᱭᱟ᱾ PMGP loan ᱧᱟᱢ ᱨᱮ ᱯᱳᱭᱞᱳ ᱫᱷᱟᱯ ᱨᱮ ᱡᱟᱦᱟᱸ ᱠᱚ ᱞᱟᱹᱠᱛᱤ ᱢᱮᱱᱟᱜᱼᱟ, ᱚᱱᱟ ᱫᱚ ᱦᱩᱭᱩᱜ ᱠᱟᱱᱟ ᱠᱟᱥᱴ ᱥᱟᱨᱴᱤᱯᱷᱤᱠᱮᱴ᱾ SC, ST, OBC ᱱᱩᱠᱩ ᱦᱚᱲ ᱫᱚ ᱠᱟᱥᱴ ᱥᱟᱨᱴᱤᱯᱷᱤᱠᱮᱴ ᱞᱟᱜᱟᱜ ᱛᱟᱠᱚᱣᱟ᱾ ᱜᱟᱶᱛᱟ ᱠᱷᱟᱱ ᱥᱳᱥᱟᱭᱴᱤ ᱨᱮᱡᱤᱥᱴᱨᱮᱥᱚᱱ ᱮᱠᱴ ᱛᱮ ᱨᱮᱡᱤᱥᱴᱟᱨ ᱠᱟᱛᱮ ᱜᱟᱶᱛᱟ ᱨᱮᱱᱟᱜ ᱵᱟᱭᱞᱚ ᱨᱮᱱᱟᱜ ᱠᱚᱯᱤ ᱞᱟᱜᱟᱜᱼᱟ᱾ ᱟᱨ ᱚᱠᱟ ᱡᱟᱭᱜᱟ ᱨᱮ ᱤᱭᱩᱱᱤᱴ ᱵᱮᱱᱟᱣ ᱨᱟᱠᱟᱵᱼᱟ, ᱚᱱᱟ ᱡᱟᱭᱜᱟ ᱨᱮᱱᱟᱜ ᱠᱟᱜᱚᱡᱽ, ᱡᱮᱢᱚᱱ ᱫᱚᱞᱤᱞ, ᱨᱮᱠᱚᱨᱰ, ᱮᱢᱟᱱ ᱮᱢᱟᱱ ᱠᱟᱜᱚᱡᱽ ᱠᱚ ᱞᱟᱜᱟᱜᱼᱟ᱾ ᱱᱤᱡᱮᱨᱟᱜ ᱚᱲᱟᱜ ᱥᱮ ᱡᱟᱭᱜᱟ ᱵᱟᱝ ᱛᱟᱦᱮᱸ ᱞᱮᱱ ᱠᱷᱟᱱ ᱵᱷᱟᱲᱟ ᱚᱲᱟᱜ, ᱵᱷᱟᱲᱟ ᱫᱚᱠᱟᱱ ᱠᱚᱨᱮ ᱦᱚᱸ ᱱᱚᱣᱟ ᱤᱭᱩᱱᱤᱴ ᱫᱚ ᱛᱮᱭᱟᱨ ᱨᱟᱠᱟᱵ ᱜᱟᱱᱚᱜᱼᱟ᱾ ᱡᱟᱦᱟᱸᱭᱟᱜ ᱚᱲᱟᱜ ᱥᱮ ᱫᱚᱠᱟᱱ ᱨᱮ ᱚᱱᱟ ᱤᱭᱩᱱᱤᱴ ᱛᱷᱟᱯᱚᱱᱚᱜᱼᱟ, ᱩᱱᱤ ᱥᱟᱶᱛᱮ ᱮᱜᱽᱨᱤᱢᱮᱱᱴ ᱨᱮᱱᱟᱜ ᱠᱟᱜᱚᱡᱽ ᱞᱟᱹᱠᱛᱤ ᱢᱮᱱᱟᱜᱼᱟ᱾ PMGP loan ᱫᱚ ᱪᱮᱫ ᱪᱮᱫ ᱥᱠᱤᱢ ᱪᱮᱛᱟᱱ ᱨᱮ ᱧᱟᱢᱚᱜᱚᱜᱼᱟ, ᱱᱤᱛᱚᱜ ᱫᱚ ᱚᱱᱟ ᱜᱮᱵᱚᱱ ᱧᱮᱞᱟ᱾ ᱮᱜᱽᱨᱳ ᱵᱮᱥᱰ ᱯᱷᱩᱰ ᱯᱨᱚᱥᱮᱥᱤᱝ, ᱪᱟᱥ ᱟᱵᱟᱫ ᱠᱷᱚᱱ ᱟᱨᱡᱟᱣ ᱟᱠᱟᱱ ᱯᱷᱚᱞ ᱯᱟᱠᱚᱲ ᱨᱮᱱᱟᱜ ᱱᱟᱱᱟ ᱦᱩᱱᱟᱹᱨ ᱡᱚᱢᱟᱜ ᱵᱮᱱᱟᱣ ᱞᱟᱹᱜᱤᱫ ᱠᱟᱹᱴᱤᱡ ᱠᱟᱹᱴᱤᱡ ᱵᱤᱨᱤᱫ ᱥᱮ ᱥᱤᱞᱯᱚ ᱵᱮᱱᱟᱣ ᱨᱟᱠᱟᱵ ᱜᱟᱱᱚᱜᱼᱟ᱾ ᱯᱷᱚᱨᱮᱥᱴ ᱵᱮᱥᱰ ᱯᱨᱚᱰᱟᱠᱴ, ᱵᱤᱨ ᱵᱩᱨᱩ ᱠᱷᱚᱱ ᱧᱟᱢ ᱱᱟᱱᱟ ᱦᱩᱱᱟᱹᱨ ᱨᱟᱱ ᱨᱮᱦᱮᱫ, ᱥᱟᱭᱤᱡ ᱠᱟᱴ ᱠᱷᱚᱱ ᱪᱮᱭᱟᱨ, ᱴᱮᱵᱤᱞ, ᱯᱟᱞᱚᱝᱠᱚ, ᱟᱞᱢᱟᱨᱤ, ᱱᱟᱱᱟ ᱦᱩᱱᱟᱹᱨ ᱚᱲᱟᱜ ᱥᱟᱡᱟᱣ ᱞᱟᱹᱠᱛᱤᱭᱟᱱ ᱡᱤᱱᱤᱥ ᱯᱟᱹᱛᱤ ᱵᱮᱵᱮᱱᱟᱣ ᱞᱟᱹᱜᱤᱫ ᱤᱭᱩᱱᱤᱴ ᱛᱷᱟᱯᱚᱱ ᱜᱟᱱᱚᱜᱼᱟ᱾ ᱛᱤ ᱛᱮ ᱵᱮᱱᱟᱣ ᱨᱮᱱᱟᱜ ᱠᱟᱜᱚᱡᱽ ᱨᱮᱱᱟᱜ ᱯᱞᱮᱴ, ᱠᱟᱯ, ᱥᱟᱠᱟᱢ ᱨᱮᱱᱟᱜ ᱯᱟᱛᱲᱟ ᱯᱷᱩᱲᱩᱜ ᱮᱢᱟᱱ ᱛᱮᱭᱟᱜ ᱛᱮᱭᱟᱨ ᱨᱮᱱᱟᱜ ᱠᱟᱹᱨᱠᱷᱟᱱᱟ᱾ ᱪᱮᱫ ᱞᱮᱠᱟ ᱠᱟᱛᱮ PMEGP loan ᱧᱟᱢᱚᱜᱼᱟ, ᱪᱮᱫ ᱞᱮᱠᱟ ᱠᱟᱛᱮ ᱫᱚᱨᱠᱷᱟᱥᱛᱚ ᱦᱩᱭᱩᱜᱼᱟ, ᱱᱤᱛᱚᱜ ᱫᱚ ᱚᱱᱟ ᱜᱮᱵᱚᱱ ᱧᱮᱞᱟ᱾ ᱯᱳᱭᱞᱳ ᱨᱮᱜᱮ ᱜᱚᱴᱟ ᱦᱩᱭᱩᱜᱼᱟ ᱪᱮᱫ ᱞᱮᱠᱟᱱ ᱵᱤᱨᱤᱫ ᱥᱮ ᱩᱫᱽᱫᱳᱜᱽ, ᱢᱮᱱᱮᱫ ᱤᱭᱩᱱᱤᱴ ᱮᱢ ᱵᱮᱱᱟᱣᱟ, ᱚᱱᱟ ᱨᱮᱱᱟᱜ ᱯᱨᱚᱡᱮᱠᱴ ᱵᱮᱱᱟᱣ ᱦᱩᱭᱩᱜᱼᱟ᱾ ᱫᱚᱥᱟᱨ ᱫᱚ ᱜᱚᱴᱟ ᱴᱷᱤᱠ ᱦᱩᱭᱩᱜᱼᱟ ᱚᱠᱟ ᱡᱟᱭᱜᱟ ᱨᱮᱢ ᱵᱮᱱᱟᱣᱟ, ᱚᱱᱟ ᱡᱟᱭᱜᱟ ᱨᱮᱱᱟᱜ ᱠᱟᱜᱚᱡᱽ ᱯᱚᱛᱨᱚ ᱡᱚᱜᱟᱲ᱾ ᱚᱱᱟ ᱠᱚ ᱥᱟᱹᱛ ᱞᱮᱱᱠᱷᱟᱱ ᱠᱷᱟᱫᱤ ᱮᱱᱰ ᱵᱷᱤᱞᱮᱡᱽ ᱤᱱᱰᱟᱥᱴᱨᱤᱡᱽ ᱠᱚᱢᱤᱥᱚᱱᱟᱜ ᱳᱭᱮᱵᱥᱟᱭᱤᱴ ᱨᱮ ᱚᱱᱞᱟᱭᱤᱱ ᱫᱚᱨᱠᱷᱟᱥᱛᱚ ᱦᱩᱭᱩᱜᱼᱟ᱾ ᱫᱚᱨᱠᱷᱟᱥᱛᱚ ᱡᱚᱢᱟ ᱞᱮᱱᱠᱷᱟᱱ ᱜᱮ KVIC, KVIB ᱵᱟᱝᱠᱷᱟᱱ ᱡᱮᱞᱟ ᱥᱤᱞᱯᱚ ᱠᱮᱱᱫᱨᱚ, DIC ᱨᱮᱱ ᱦᱚᱲ ᱟᱢᱟᱜ ᱯᱨᱚᱡᱮᱠᱴ ᱠᱚ ᱧᱮᱞᱟ᱾ ᱯᱨᱚᱡᱮᱠᱴ ᱧᱮᱞ ᱠᱟᱛᱮ DIC ᱟᱨ ᱚᱠᱟ ᱵᱮᱝᱠ ᱞᱳᱱ ᱮ ᱮᱢᱟ, ᱚᱱᱟ ᱵᱮᱝᱠ ᱨᱮᱱ ᱦᱚᱲ ᱟᱛᱮ ᱢᱤᱫᱴᱟᱝ ᱤᱱᱴᱟᱨᱵᱷᱤᱭᱩ ᱦᱩᱭᱩᱜᱼᱟ᱾ ᱚᱱᱟ ᱛᱟᱭᱚᱢ ᱞᱳᱱ ᱥᱟᱝᱥᱟᱱᱚᱜᱼᱟ᱾ ᱱᱤᱛᱚᱜ ᱫᱚᱵᱚᱱ ᱧᱮᱞᱟ ᱛᱤᱱᱟᱹᱜ ᱴᱟᱠᱟ ᱦᱟᱹᱵᱤᱡ ᱞᱳᱱ ᱧᱟᱢᱚᱜᱼᱟ᱾ ᱡᱟᱦᱟᱱᱟᱜ ᱵᱮᱱᱟᱣ ᱠᱟᱹᱢᱤ ᱨᱮᱫᱚ, ᱢᱮᱱᱮᱫ ᱢᱮᱱᱩᱯᱷᱮᱠᱪᱟᱨᱤᱝ ᱤᱭᱩᱱᱤᱴ ᱨᱮᱫᱚ, ᱡᱟᱦᱟᱸᱭ ᱦᱚᱲᱟᱜ ᱩᱢᱮᱨ 18 ᱵᱚᱪᱷᱚᱨ ᱦᱩᱭ ᱟᱠᱟᱱ ᱛᱟᱭᱟ ᱟᱨ ᱠᱞᱟᱥ 8 ᱮ ᱯᱟᱥ ᱟᱠᱟᱫ ᱠᱷᱟᱱ, 25 ᱞᱟᱠᱷ ᱴᱟᱠᱟ ᱦᱟᱹᱵᱤᱡ ᱞᱳᱱ ᱮ ᱧᱟᱢᱟ᱾ ᱟᱨ ᱯᱚᱨᱤᱥᱮᱵᱟ ᱠᱟᱹᱢᱤ ᱨᱮ ᱠᱷᱟᱱ 10 ᱞᱟᱠᱷ ᱴᱟᱠᱟ ᱦᱟᱹᱵᱤᱡ ᱞᱳᱱ ᱧᱟᱢᱚᱜᱼᱟ᱾ ᱟᱨ ᱡᱩᱫᱤ 8 ᱦᱟᱹᱵᱤᱡ ᱵᱟᱭ ᱯᱟᱥ ᱟᱠᱟᱫ ᱠᱷᱟᱱ, ᱢᱮᱱᱩᱯᱷᱮᱠᱪᱟᱨᱤᱝ ᱤᱭᱩᱱᱤᱴ ᱞᱟᱹᱜᱤᱫ ᱫᱚ 10 ᱞᱟᱠᱷ ᱴᱟᱠᱟ ᱟᱨ ᱯᱚᱨᱤᱥᱮᱵᱟ ᱠᱮᱱᱫᱨᱚ ᱞᱟᱹᱜᱤᱫ ᱫᱚ 5 ᱞᱟᱠᱷ ᱴᱟᱠᱟ ᱦᱟᱹᱵᱤᱡ ᱞᱳᱱ ᱮ ᱧᱟᱢᱟ᱾ ᱡᱮᱱᱟᱨᱮᱞ ᱠᱮᱴᱟᱜᱚᱨᱤ ᱦᱚᱲ ᱫᱚ ᱴᱳᱴᱟᱞ ᱯᱨᱚᱡᱮᱠᱴ ᱨᱮᱱᱟᱜ 10% ᱱᱤᱡᱮᱨᱟᱜ ᱥᱮᱭᱟᱨ ᱮᱢᱚᱜ ᱦᱩᱭᱩᱜ ᱛᱟᱠᱚᱣᱟ᱾ ᱵᱟᱡᱟᱨ ᱨᱮ ᱯᱨᱚᱡᱮᱠᱴ ᱮ ᱵᱮᱱᱟᱣ ᱠᱷᱟᱱ KVIC ᱠᱷᱚᱱ 15% ᱥᱟᱵᱥᱤᱰᱤ ᱟᱨ ᱟᱛᱳ ᱴᱚᱞᱟ ᱨᱮ ᱯᱨᱚᱡᱮᱠᱴ ᱮ ᱵᱮᱱᱟᱣ ᱠᱷᱟᱱ 25% ᱥᱟᱵᱥᱤᱰᱤ ᱧᱟᱢᱟ᱾ ᱥᱯᱮᱥᱟᱞ ᱠᱮᱴᱟᱜᱚᱨᱤ ᱨᱮᱱ ᱦᱚᱲ ᱠᱷᱟᱱ ᱱᱤᱡᱮᱨᱟᱜ ᱥᱮᱭᱟᱨ ᱫᱚ 5%, ᱵᱟᱡᱟᱨ ᱨᱮ ᱤᱭᱩᱱᱤᱴ ᱮ ᱵᱮᱱᱟᱣ ᱠᱷᱟᱱ 25% ᱥᱟᱵᱥᱤᱰᱤ ᱧᱟᱢᱟ ᱟᱨ ᱟᱛᱳ ᱴᱚᱞᱟ ᱨᱮ ᱵᱮᱱᱟᱣ ᱠᱷᱟᱱ 35% ᱥᱟᱵᱥᱤᱰᱤ ᱧᱟᱢᱟ ᱟᱨ ᱵᱟᱹᱠᱤ ᱴᱟᱠᱟ ᱫᱚ ᱵᱮᱝᱠ ᱞᱳᱱ ᱮ ᱮᱢᱚᱜᱼᱟ᱾ ᱱᱚᱣᱟ PMGP loan ᱫᱚ 3 ᱥᱮᱨᱢᱟ ᱠᱷᱚᱱ 7 ᱥᱮᱨᱢᱟ ᱢᱩᱫᱽᱨᱮ ᱦᱟᱞᱟ ᱦᱩᱭᱩᱜᱼᱟ᱾ ᱠᱟᱹᱨᱠᱷᱟᱱᱟ ᱥᱮ ᱤᱭᱩᱱᱤᱴ ᱵᱮᱱᱟᱣ ᱥᱟᱹᱛ ᱥᱟᱶ ᱥᱟᱶᱛᱮ 6 ᱪᱟᱸᱫᱚ ᱨᱮᱱᱟᱜ ᱢᱚᱨᱤᱴᱳᱨᱤᱭᱟᱢ ᱯᱤᱨᱤᱭᱚᱰ ᱧᱟᱢᱚᱜᱼᱟ, ᱢᱮᱱᱮᱫ 6 ᱪᱟᱸᱫᱚ ᱢᱩᱫᱽ ᱨᱮᱫᱚ ᱠᱳᱱᱳ ᱠᱤᱥᱛᱤ ᱴᱟᱠᱟ ᱵᱟᱝ ᱦᱟᱞᱟ ᱦᱩᱭᱩᱜᱼᱟ᱾ ᱠᱤᱥᱛᱤ ᱫᱚ ᱮᱦᱚᱵᱚᱜᱼᱟ 6 ᱪᱟᱸᱫᱚ ᱛᱟᱭᱚᱢ ᱠᱷᱚᱱ᱾ PMEGP loan ᱨᱮᱱᱟᱜ ᱥᱩᱫ ᱫᱚ ᱱᱤᱛᱚᱜᱟᱜ ᱦᱤᱥᱟᱹᱵ ᱛᱮᱫᱚ 11 ᱠᱷᱚᱱ 12% ᱞᱮᱠᱟ ᱞᱟᱜᱟᱜᱼᱟ᱾ ᱱᱚᱰᱮ ᱞᱟᱹᱭ ᱞᱟᱹᱠᱛᱤᱜ ᱠᱟᱱᱟ ᱡᱮ PMEGP loan ᱧᱟᱢ ᱨᱮ ᱤᱱᱠᱟᱢ ᱨᱮᱱᱟᱜ ᱠᱳᱱᱳ ᱥᱤᱞᱤᱝ ᱵᱟᱹᱱᱩᱜᱼᱟ᱾ ᱪᱮᱛᱟᱱ ᱥᱮᱡ ᱩᱢᱮᱨ ᱨᱮᱱᱟᱜ ᱦᱚᱸ ᱠᱳᱱᱳ ᱵᱟᱫᱷᱚᱠ ᱵᱟᱹᱱᱩᱜᱼᱟ᱾ 5 ᱞᱟᱠᱷ ᱴᱟᱠᱟ ᱞᱳᱱ ᱦᱟᱹᱵᱤᱡ ᱫᱚ ᱠᱳᱱᱳ ᱠᱳᱞᱮᱴᱟᱨᱟᱞ ᱥᱤᱠᱩᱨᱤᱴᱤ ᱵᱟᱝ ᱞᱟᱜᱟᱜᱼᱟ᱾ ᱯᱨᱚᱫᱷᱟᱱ ᱢᱚᱱᱛᱨᱤ ᱠᱟᱹᱢᱤ ᱥᱤᱨᱡᱚᱱ ᱯᱟᱱᱛᱷᱟ, ᱱᱚᱣᱟ ᱥᱟᱛᱟᱢ ᱵᱟᱵᱚᱛ ᱛᱮ ᱛᱷᱩᱛᱤ ᱯᱮ ᱟᱸᱡᱚᱢ ᱠᱮᱫᱟ᱾ ᱛᱷᱩᱛᱤ ᱠᱮᱫᱟᱭ ᱚᱨᱡᱩᱱ ᱦᱮᱢᱵᱽᱨᱚᱢ᱾ ᱢᱩᱪᱟᱹᱫ ᱨᱮᱫᱚ ᱯᱮ ᱟᱸᱡᱚᱢᱟ ᱨᱚᱵᱤ ᱦᱮᱢᱵᱽᱨᱚᱢ ᱟᱨ ᱥᱟᱶᱛᱮᱱ ᱠᱚᱣᱟᱜ ᱡᱮᱞᱮᱧ ᱰᱟᱦᱟᱨ ᱥᱮᱨᱮᱧ᱾ ᱨᱚᱵᱤ ᱦᱮᱢᱵᱽᱨᱚᱢ ᱟᱨ ᱥᱟᱶᱛᱮᱱ ᱠᱚᱣᱟᱜ ᱡᱮᱞᱮᱧ ᱰᱟᱦᱟᱨ ᱥᱮᱨᱮᱧ ᱯᱮ ᱟᱸᱡᱚᱢ ᱠᱮᱫᱟ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾